ᱵᱟᱯᱞᱟ ᱛᱟᱭᱚᱢ ᱦᱟᱲᱟᱢ ᱵᱩᱲᱦᱤ ᱨᱮᱭᱟᱜ ᱠᱟᱛᱷᱟ᱾ ᱡᱚᱠᱷᱚᱱ ᱦᱟᱲᱟᱢ ᱚᱲᱟᱜ ᱠᱷᱚᱱ ᱦᱤᱡᱩᱜᱼᱟ, "ᱟᱢ ᱫᱚ ᱚᱸᱰᱮ ᱜᱮᱢ ᱪᱟᱞᱟᱣ ᱞᱮᱱᱟ ᱥᱮ? ᱤᱧ ᱵᱟᱲᱟᱭᱮᱫ ᱛᱟᱦᱮᱱᱤᱧ ᱟᱢ ᱚᱸᱰᱮ ᱜᱮᱢ ᱪᱟᱞᱟᱜᱼᱟ᱾ ᱚᱱᱟ ᱜᱮᱛᱮ ᱢᱚᱪᱟ ᱫᱚ ᱞᱟᱴᱠᱟᱣ ᱟᱠᱟᱱ ᱛᱟᱢᱟ, ᱭᱟᱱᱤ ᱢᱩ ᱞᱟᱴᱠᱟᱣ ᱠᱟᱛᱮ ᱫᱩᱲᱩᱵ ᱟᱠᱟᱱᱟ᱾ ᱟᱢ ᱫᱚ ᱪᱮᱫ ᱮᱢ ᱵᱩᱡᱽ ᱠᱮᱫᱟ? ᱚᱸᱰᱮ ᱪᱟᱞᱟᱣ ᱞᱮᱱᱠᱷᱟᱱ ᱟᱢ ᱫᱚ ᱵᱮᱥ ᱠᱚ ᱢᱮᱛᱟᱢᱟ? ᱮᱠᱫᱚᱢ ᱵᱮᱥ ᱵᱟᱠᱚ ᱢᱮᱛᱟᱢᱟ᱾" ᱦᱟᱲᱟᱢᱮ ᱢᱮᱱᱫᱟ, "ᱠᱚᱢ ᱥᱮ ᱠᱚᱢ ᱢᱤᱫ ᱜᱞᱟᱥ ᱫᱟᱜ ᱮᱢᱟᱹᱧ ᱢᱮ᱾" ᱵᱩᱲᱦᱤᱢ ᱢᱮᱱᱫᱟ, "ᱟᱢ ᱫᱚ ᱫᱟᱜ ᱪᱮᱫ ᱫᱟᱜ ᱦᱚᱸ ᱵᱟᱹᱧ ᱮᱢᱟᱢᱟ᱾ ᱟᱢ ᱫᱚ ᱤᱧ ᱛᱤᱱᱟᱹᱜ ᱫᱷᱟᱣ ᱤᱧ ᱢᱮᱛᱟ ᱟᱠᱟᱫ ᱢᱮ ᱚᱸᱰᱮ ᱟᱞᱚᱢ ᱪᱟᱞᱟᱜᱼᱟ, ᱚᱸᱰᱮᱢ ᱪᱟᱞᱟᱣ ᱞᱮᱱᱠᱷᱟᱱ ᱟᱢᱟᱜ ᱱᱟᱨᱟᱡᱚᱜᱼᱟ᱾" ᱦᱟᱲᱟᱢ ᱢᱮᱱᱫᱟ, "ᱠᱚᱢ ᱥᱮ ᱠᱚᱢ ᱢᱤᱫ ᱜᱞᱟᱥ ᱫᱟᱜ ᱮᱢᱟᱹᱧ, ᱵᱟᱠᱷᱟᱡ ᱚᱱᱠᱟ ᱜᱤᱧ ᱡᱟᱹᱯᱤᱫᱟ᱾" ᱢᱮᱱᱫᱟ, "ᱡᱟᱹᱯᱤᱫ ᱥᱟᱱᱟᱭᱮᱫ ᱢᱮᱭᱟ? ᱡᱟᱹᱯᱤᱫ ᱠᱷᱟᱱ ᱚᱱᱠᱟ ᱜᱮ ᱡᱟᱹᱯᱤᱫ ᱢᱮ᱾ ᱟᱢ ᱵᱚᱦᱩᱛ ᱱᱟᱴᱚᱠ ᱤᱧ ᱧᱮᱞ ᱠᱟᱜ ᱛᱟᱢᱟ᱾ ᱛᱤᱱᱟᱹᱜ ᱫᱷᱟᱣ ᱤᱧ ᱢᱮᱛᱟᱢ ᱠᱟᱱᱟ ᱠᱤ ᱚᱸᱰᱮ ᱟᱞᱚᱢ ᱪᱟᱞᱟᱜᱼᱟ ᱟᱭᱳ ᱵᱟᱵᱟ ᱴᱷᱮᱡ, ᱟᱨ ᱟᱢ ᱚᱸᱰᱮ ᱜᱮᱢ ᱪᱟᱞᱟᱜ᱾ ᱤᱧᱟᱹᱜ ᱠᱟᱛᱷᱟ ᱫᱚ ᱛᱤᱥ ᱨᱮᱦᱚᱸ ᱵᱟᱢ ᱵᱩᱡᱷᱟᱹᱣᱟ᱾ ᱟᱢ ᱤᱧᱟᱹᱜ ᱠᱟᱛᱷᱟ ᱵᱩᱡᱽ ᱜᱮ ᱵᱟᱝ ᱥᱟᱱᱟᱭᱮᱫ ᱢᱮᱭᱟ᱾" ᱠᱚᱲᱟ ᱜᱤᱫᱽᱨᱟᱹ ᱢᱮᱱᱫᱟᱭ, "ᱪᱮᱫ ᱤᱧ ᱪᱤᱠᱟᱹᱭᱟ? ᱱᱚᱝᱠᱟ ᱜᱤᱧ ᱡᱟᱹᱯᱤᱫ ᱮᱫᱟ᱾" "ᱛᱚᱵᱮ ᱡᱟᱹᱯᱤᱫᱟᱢ ᱪᱤᱠᱟᱹᱛᱮ? ᱱᱤᱛᱚᱜ ᱱᱚᱣᱟ ᱠᱟᱛᱷᱟ ᱟᱢ ᱯᱷᱚᱭᱥᱞᱟ ᱦᱩᱭᱩᱜ ᱛᱟᱢᱟ᱾ ᱟᱢ ᱫᱚ ᱟᱭᱳ ᱵᱟᱵᱟ ᱴᱷᱮᱡ ᱜᱷᱟᱱᱮ ᱜᱷᱟᱱᱮᱢ ᱪᱟᱞᱟᱜ ᱠᱟᱱᱟ ᱟᱨ ᱚᱱᱠᱟ ᱢᱩ ᱞᱟᱴᱠᱟᱣ ᱠᱟᱛᱮᱢ ᱦᱤᱡᱩᱜ ᱠᱟᱱᱟ᱾ ᱤᱧ ᱚᱱᱟ ᱫᱚ ᱟᱢᱟᱜ ᱵᱟᱹᱧ ᱧᱮᱞ ᱥᱟᱦᱟᱣᱮᱫ ᱛᱟᱢᱟ᱾ ᱱᱤᱱᱟᱹᱜ ᱫᱩᱠ ᱨᱮᱢ ᱛᱟᱦᱮᱱ ᱠᱟᱱᱟ, ᱚᱱᱟ ᱫᱚ ᱵᱟᱹᱧ ᱧᱮᱞ ᱥᱟᱦᱟᱣᱮᱫᱟ᱾ ᱠᱟᱦᱮ ᱠᱤ ᱟᱢᱟᱜ ᱥᱮᱛᱟᱜ ᱟᱹᱭᱩᱵ ᱱᱚᱝᱠᱟ ᱫᱩᱠ ᱤᱧ ᱧᱮᱞᱮᱫ ᱛᱟᱢᱟ, ᱛᱚ ᱤᱧ ᱜᱮ ᱵᱮᱥ ᱵᱟᱹᱧ ᱵᱩᱡᱷᱟᱹᱣ ᱮᱫᱟ᱾ ᱱᱚᱝᱠᱟ ᱫᱩᱠ ᱡᱟᱞᱟ ᱨᱮᱫᱚ ᱟᱢ ᱜᱷᱟᱱᱮ ᱜᱷᱟᱱᱮ ᱚᱸᱰᱮ ᱜᱮᱢ ᱪᱟᱞᱟᱜᱼᱟ ᱟᱨ ᱱᱚᱝᱠᱟ ᱢᱩ ᱞᱟᱴᱠᱟᱣ ᱠᱟᱛᱮᱢ ᱦᱤᱡᱩᱜᱼᱟ᱾ ᱤᱧ ᱫᱚ ᱱᱚᱣᱟ ᱡᱷᱚᱸᱡᱷᱚᱴ ᱠᱷᱚᱱ ᱫᱚ ᱪᱷᱩᱴᱠᱟᱨᱟ ᱮᱢᱟᱹᱧ ᱢᱮ᱾ ᱛᱮᱦᱮᱧ ᱫᱚ ᱱᱚᱣᱟ ᱯᱷᱚᱭᱥᱞᱟ ᱠᱟᱛᱮ ᱛᱟᱦᱮᱱ ᱢᱮ, ᱪᱟᱦᱮ ᱤᱧᱮᱢ ᱫᱚᱦᱚᱧᱟ, ᱪᱟᱦᱮ ᱩᱱᱠᱩᱢ ᱫᱚᱦᱚ ᱠᱚᱣᱟ᱾ ᱩᱱᱠᱩ ᱴᱷᱮᱱ ᱫᱚ ᱪᱮᱫ ᱮᱢ ᱧᱟᱢ ᱮᱫᱟ? ᱜᱷᱟᱱᱮ ᱜᱷᱟᱱᱮ ᱚᱸᱰᱮ ᱜᱮᱢ ᱪᱟᱞᱟᱜ ᱠᱟᱱᱟ ᱟᱨ ᱤᱧ ᱫᱚ ᱪᱮᱫ ᱦᱚᱸ ᱵᱟᱹᱧ ᱮᱢᱟᱢ ᱠᱟᱱᱟ᱾ ᱥᱮ ᱱᱚᱰᱮ ᱵᱟᱝ ᱛᱟᱦᱮᱸ ᱥᱟᱱᱟᱭᱮᱫ ᱢᱮᱭᱟ, ᱟᱢ ᱫᱚ ᱡᱚᱵ ᱜᱮ ᱧᱮᱞ ᱢᱮ ᱚᱸᱰᱮ ᱜᱮ᱾ ᱛᱮᱦᱮᱧ ᱫᱚ ᱯᱷᱚᱭᱥᱞᱟ ᱠᱟᱛᱮ ᱛᱟᱦᱮᱱ ᱢᱮ, ᱤᱧᱮᱢ ᱫᱚᱦᱚᱧᱟ ᱪᱟᱦᱮ ᱩᱱᱠᱩᱢ ᱫᱚᱦᱚ ᱢᱮ, ᱡᱟᱦᱟᱸᱴᱟᱜ ᱢᱤᱫᱴᱮᱡ ᱠᱟᱛᱷᱟ ᱟᱢ ᱥᱟᱯᱷᱟ ᱞᱟᱹᱭ ᱢᱮ, ᱵᱟᱠᱷᱟᱡ ᱫᱚ ᱟᱢ ᱵᱟᱵᱟ ᱜᱮᱭᱟᱢ᱾" ᱦᱟᱲᱟᱢ ᱢᱮᱱᱫᱟᱭ, "ᱪᱮᱫ ᱤᱧ ᱪᱤᱠᱟᱹᱭᱟ? ᱤᱧ ᱫᱚ ᱱᱤᱛᱚᱜ ᱵᱟᱯᱞᱟ ᱠᱟᱛᱮ ᱛᱚ ᱮᱭᱥᱟ ᱟᱠᱟᱱᱟᱹᱧ ᱥᱮ, ᱟᱞᱮ ᱠᱚᱲᱟ ᱜᱤᱫᱽᱨᱟᱹ ᱡᱚᱵ ᱵᱟᱯᱞᱟ ᱠᱟᱛᱮ ᱵᱟᱨ ᱰᱟᱦᱟᱨ ᱨᱮᱞᱮ ᱛᱤᱸᱜᱩ ᱠᱚᱜ ᱠᱟᱱᱟ᱾ ᱡᱩᱫᱤ ᱟᱢ ᱵᱟᱯᱞᱟ ᱛᱟᱭᱚᱢ ᱡᱩᱫᱤ ᱵᱟᱹᱦᱩ ᱥᱮᱫ ᱮᱢ ᱛᱟᱲᱟᱢ ᱮᱫᱟ, ᱛᱚ ᱚᱲᱟᱜ ᱦᱚᱲ ᱠᱚ ᱨᱟᱹᱜᱤᱜ ᱠᱟᱱᱟ, ᱟᱨ ᱡᱩᱫᱤ ᱚᱲᱟᱜ ᱥᱮᱫ ᱮᱢ ᱛᱟᱲᱟᱢ ᱮᱫᱟ, ᱛᱚ ᱵᱟᱹᱦᱩ ᱥᱮᱫ ᱵᱟᱹᱦᱩᱭ ᱨᱟᱹᱜᱤᱜ ᱠᱟᱱᱟ᱾ ᱟᱞᱮ ᱠᱚᱲᱟ ᱜᱤᱫᱟᱹᱨ ᱵᱟᱨ ᱰᱟᱦᱟᱨ ᱨᱮᱞᱮ ᱛᱤᱸᱜᱩ ᱠᱟᱱᱟ᱾ ᱚᱠᱟ ᱥᱮᱫ ᱪᱚᱞᱮ ᱛᱟᱲᱟᱢ, ᱚᱠᱟ ᱦᱚᱸ ᱵᱟᱢ ᱵᱩᱡᱽ ᱫᱟᱲᱮᱭᱟᱜᱼᱟ᱾ ᱵᱟᱥᱛᱚᱵ ᱨᱮ ᱟᱞᱮ ᱵᱟᱵᱟ ᱦᱚᱲ, ᱟᱞᱮ ᱠᱚᱲᱟ ᱜᱤᱫᱟᱹᱨ ᱵᱟᱨ ᱰᱟᱦᱟᱨ ᱨᱮ ᱪᱮᱫ ᱞᱮᱠᱟ ᱠᱟᱛᱮ ᱞᱮ ᱛᱟᱲᱟᱢ ᱮᱫᱟ, ᱚᱱᱟ ᱫᱚ ᱟᱞᱮ ᱠᱚᱲᱟ ᱜᱤᱫᱟᱹᱨ ᱜᱮᱞᱮ ᱵᱟᱲᱟᱭᱟ᱾ ᱞᱮᱠᱤᱱ ᱪᱤᱠᱟᱹᱭᱟᱞᱮ, ᱡᱩᱫᱤ ᱟᱭᱳ ᱵᱟᱵᱟ ᱦᱚᱸ ᱵᱟᱞᱮ ᱧᱮᱞ ᱠᱚᱣᱟ, ᱛᱚ ᱚᱱᱛᱮ ᱦᱚᱸ ᱵᱟᱝ ᱪᱟᱞᱟᱜ ᱠᱟᱱᱟ᱾ ᱠᱟᱦᱮ ᱠᱤ ᱡᱚᱱᱚᱢ ᱟᱭᱳ ᱵᱟᱵᱟ ᱡᱩᱫᱤ ᱵᱟᱢ ᱵᱮᱸᱜᱮᱫ ᱟᱹᱠᱤᱱᱟ, ᱛᱚ ᱦᱚᱲ ᱠᱚ ᱨᱚᱲᱟ᱾ ᱟᱨ ᱡᱩᱫᱤ ᱵᱟᱹᱦᱩ ᱥᱟᱞᱟᱜ ᱟᱢ ᱵᱟᱹᱦᱩᱣᱟᱜ ᱠᱟᱛᱷᱟ ᱛᱮᱢ ᱛᱟᱲᱟᱢᱟ, ᱛᱟᱣ ᱨᱮᱦᱚᱸ ᱟᱹᱛᱩ ᱦᱚᱲ ᱠᱚ ᱪᱟᱞᱟᱜᱼᱟ᱾ ᱪᱮᱫ ᱪᱚᱢ ᱪᱤᱠᱟᱹᱭᱟ, ᱪᱮᱫ ᱪᱚᱝ ᱵᱟᱝ᱾ ᱡᱤᱱᱫᱮᱜᱤ ᱮᱭᱥᱟ ᱵᱟᱱᱟᱣ ᱩᱛᱟᱹᱨᱚᱜ ᱠᱟᱱᱟ ᱠᱤ ᱢᱟᱱᱚ ᱦᱚᱲᱟᱜ ᱥᱟᱢᱟᱝ ᱨᱮᱢ ᱞᱟᱸᱫᱟᱭᱟ, ᱞᱮᱠᱤᱱ ᱵᱷᱤᱛᱨᱤ ᱛᱮᱫᱚᱢ ᱨᱟᱹᱯᱩᱫ ᱩᱛᱟᱹᱨᱚᱜ ᱠᱟᱱᱟ᱾ ᱞᱮᱠᱤᱱ ᱟᱯᱮ ᱟᱭᱳ ᱦᱚᱲ ᱵᱟᱯᱮ ᱵᱩᱡᱽ ᱫᱟᱲᱮᱭᱟᱜᱼᱟ᱾ ᱟᱯᱮ ᱫᱚ ᱠᱷᱟᱹᱞᱤ ᱱᱤᱱᱟᱹᱜ ᱯᱮ ᱵᱟᱲᱟᱭᱟ ᱠᱤ ᱟᱯᱮ ᱟᱞᱮ ᱟᱯᱮᱭᱟᱜ ᱥᱟᱢᱟᱝ ᱨᱮ ᱫᱩᱲᱩᱵ ᱠᱚᱜᱼᱟ, ᱤᱱᱟᱹᱜᱮ᱾ ᱞᱮᱠᱤᱱ ᱟᱞᱮᱭᱟᱜ ᱤᱪᱪᱷᱟ ᱨᱮᱭᱟᱜ ᱠᱚᱥᱴᱚ ᱟᱯᱮ ᱵᱟᱯᱮ ᱵᱩᱡᱷᱟᱹᱣ ᱫᱟᱲᱮᱭᱟᱜ ᱠᱟᱱᱟ ᱠᱤ ᱪᱮᱫ ᱞᱮᱠᱟ ᱥᱛᱷᱤᱛᱤ ᱨᱮ ᱢᱮᱱᱟᱭᱟ, ᱪᱮᱫ ᱞᱮᱠᱟ ᱵᱟᱝ᱾ ᱚᱱᱟ ᱠᱟᱛᱮ ᱟᱞᱮ ᱫᱚ ᱪᱮᱫ ᱞᱮᱠᱟ ᱥᱛᱷᱤᱛᱤ ᱨᱮᱞᱮ ᱛᱟᱦᱮᱱ ᱠᱟᱱᱟ, ᱚᱱᱟ ᱫᱚ ᱟᱞᱮ ᱵᱟᱵᱟ ᱦᱚᱲ ᱜᱮᱞᱮ ᱵᱟᱲᱟᱭ ᱫᱟᱲᱮᱭᱟᱜᱼᱟ᱾ ᱨᱟᱜ ᱠᱟᱛᱮ ᱞᱟᱸᱫᱟ ᱟᱹᱰᱤ ᱢᱩᱥᱠᱤᱞ ᱜᱮᱭᱟ, ᱜᱚᱡ ᱠᱟᱛᱮ ᱡᱤᱣᱮᱫ ᱞᱮᱠᱟᱢ ᱵᱩᱡᱷᱟᱹᱣᱟ᱾ ᱡᱚᱵ ᱵᱟᱨ ᱚᱲᱟᱜ ᱨᱮᱭᱟᱜ ᱛᱟᱱᱟᱢ ᱥᱟᱦᱟᱣᱟ ᱥᱮ, ᱛᱚ ᱡᱤᱱᱫᱮᱜᱤ ᱢᱟᱱᱟ ᱠᱤ ᱱᱚᱣᱟ ᱠᱚᱲᱟᱢ ᱮᱠᱫᱚᱢ ᱚᱲᱮᱡ ᱩᱛᱟᱹᱨ ᱞᱮᱠᱟ ᱵᱩᱡᱷᱟᱹᱜᱼᱟ᱾ ᱞᱮᱠᱤᱱ ᱪᱤᱠᱟᱹᱭᱟᱞᱮ, ᱟᱯᱮᱭᱟᱜ ᱱᱚᱣᱟ ᱵᱩᱫᱽᱫᱷᱤ ᱨᱮ ᱵᱟᱭ ᱥᱟᱦᱚᱵ ᱛᱟᱯᱮᱭᱟ ᱠᱤ ᱟᱭᱳᱼᱵᱟᱵᱟ ᱠᱷᱚᱱ ᱪᱷᱩᱰᱟᱨ ᱠᱟᱛᱮ ᱟᱢ ᱤᱧᱮᱢ ᱫᱚᱦᱚ ᱟᱠᱟᱫᱤᱧᱟ᱾ ᱱᱚᱣᱟ ᱫᱚ ᱟᱹᱰᱤ ᱱᱟᱯᱟᱭ ᱠᱟᱛᱷᱟ ᱫᱚ ᱵᱟᱝ ᱠᱟᱱᱟ᱾ ᱞᱮᱠᱤᱱ ᱟᱢᱟᱜ ᱠᱷᱩᱥᱤ ᱪᱟᱞᱛᱮ ᱛᱮ ᱤᱧ ᱱᱚᱰᱮ ᱟᱭᱳᱼᱵᱟᱵᱟ ᱠᱷᱚᱱ ᱥᱟᱦᱟ ᱨᱮ ᱢᱤᱱᱟᱹᱧᱟ᱾ ᱞᱮᱠᱤᱱ ᱟᱭᱳᱼᱵᱟᱵᱟ ᱛᱤᱱᱟᱹᱜ ᱫᱤᱥᱟᱹ ᱦᱤᱡᱩᱜ ᱠᱟᱱᱟ, ᱛᱚ ᱚᱱᱟ ᱫᱚ ᱟᱢ ᱦᱚᱸᱢ ᱵᱟᱲᱟᱭ ᱜᱮᱭᱟ᱾ ᱡᱩᱫᱤ ᱟᱢᱤᱧ ᱢᱮᱛᱟᱢᱟ ᱠᱤ ᱢᱤᱫ ᱫᱤᱱ ᱟᱢ ᱟᱯᱱᱟᱨ ᱟᱭᱳᱼᱵᱟᱵᱟ ᱴᱷᱮᱱ ᱟᱞᱚᱢ ᱠᱟᱛᱷᱟᱭᱟ, ᱛᱚ ᱟᱢ ᱛᱟᱦᱮᱸ ᱵᱟᱢ ᱫᱟᱲᱮᱭᱟᱜᱼᱟ᱾ ᱟᱢ ᱤᱧ ᱥᱟᱞᱟᱜ ᱛᱤᱱᱟᱹᱜ ᱪᱚᱢ ᱞᱟᱹᱲᱦᱟᱹᱭᱟ, ᱚᱱᱟ ᱫᱚ ᱟᱢ ᱜᱮᱢ ᱵᱟᱲᱟᱭᱟ᱾ ᱞᱮᱠᱤᱱ ᱤᱧ ᱟᱭᱳᱼᱵᱟᱵᱟ ᱵᱟᱹᱜᱤ ᱠᱟᱛᱮ ᱪᱮᱫ ᱞᱮᱠᱟ ᱞᱮ ᱛᱟᱦᱮᱱ ᱠᱟᱱᱟ ᱠᱚᱲᱟ ᱜᱤᱫᱟᱹᱨ, ᱚᱱᱟ ᱫᱚ ᱟᱞᱮ ᱜᱮᱞᱮ ᱵᱟᱲᱟᱭᱟ᱾ ᱚᱱᱟ ᱠᱷᱟᱹᱛᱤᱨ ᱟᱞᱮ ᱠᱚᱲᱟ ᱜᱤᱫᱟᱹᱨ ᱛᱷᱚᱲᱟ ᱜᱟᱱ ᱥᱟᱱᱛᱤ ᱮᱢᱟ ᱞᱮᱯᱮ ᱟᱨ ᱛᱷᱚᱲᱟ ᱜᱟᱱ ᱫᱟᱲᱮ ᱮᱢᱟ ᱞᱮᱯᱮ, ᱛᱟᱠᱤ ᱵᱟᱱᱟᱨ ᱯᱚᱨᱤᱵᱟᱨ ᱪᱟᱞᱟᱣ ᱫᱟᱲᱮᱭᱟᱜᱼᱟ᱾ ᱟᱞᱮ ᱦᱚᱸ ᱤᱱᱥᱟᱱ ᱠᱟᱱ ᱜᱮᱭᱟᱞᱮ, ᱱᱚᱝᱠᱟ ᱠᱚᱥᱴᱚ ᱫᱚ ᱟᱞᱚ ᱯᱮ ᱮᱢᱟ ᱞᱮᱭᱟ᱾ ᱟᱨ ᱛᱷᱚᱲᱟ ᱜᱟᱱ ᱱᱚᱣᱟ ᱠᱚᱥᱴᱚ ᱨᱮᱫᱚ ᱟᱯᱮ ᱜᱚᱲᱚ ᱥᱚᱯᱚᱦᱚᱫ ᱮᱢᱟ ᱞᱮᱯᱮ᱾